ᱦᱟᱭ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱣᱮᱞᱠᱟᱢ ᱤᱧ ᱜᱮ ᱥᱩᱱᱤᱞ, ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱯᱥ᱾ ᱛᱚ ᱯᱷᱨᱮᱱᱰ, ᱱᱤᱭᱟᱹ ᱪᱮᱱᱮᱞ ᱨᱮ ᱟᱹᱰᱤ ᱟᱭᱢᱟ ᱫᱤᱱ ᱠᱷᱚᱱ ᱜᱮ ᱵᱷᱤᱰᱤᱭᱳ ᱵᱟᱝᱜᱤᱧ ᱟᱯᱞᱳᱰ ᱫᱟᱲᱮ ᱠᱟᱫᱟ, ᱱᱚᱣᱟ ᱠᱷᱟᱹᱛᱤᱨ ᱛᱮ ᱟᱯᱮ ᱴᱷᱮᱱ ᱯᱷᱨᱮᱱᱰ ᱥᱚᱨᱤ᱾ ᱛᱚ ᱯᱷᱨᱮᱱᱰ, ᱱᱤᱭᱟᱹ ᱥᱚᱢᱚᱭ ᱤᱭᱩᱴᱩᱵᱽ ᱨᱮ ᱟᱹᱰᱤ ᱟᱭᱢᱟ ᱠᱨᱤᱭᱮᱴᱟᱨ ᱜᱮ ᱵᱟᱲᱦᱟᱣ ᱠᱟᱱᱟ ᱠᱚ᱾ ᱟᱯᱮ ᱦᱚᱸ ᱫᱤᱥᱟᱹᱭᱮᱫ ᱜᱮᱭᱟ ᱯᱮ ᱡᱮ ᱤᱭᱩᱴᱩᱵᱽ ᱨᱮ ᱟᱹᱰᱤ ᱜᱟᱱ ᱠᱚᱱᱴᱮᱱᱴ ᱠᱨᱤᱭᱮᱴᱟᱨ ᱩᱰᱩᱠ ᱠᱟᱱᱟ ᱠᱚ, ᱛᱚᱵᱮ ᱱᱩᱠᱩ ᱢᱳᱴᱤᱵᱷᱮᱥᱚᱱ ᱞᱤᱭᱮ ᱠᱟᱹᱢᱤ ᱤᱭᱩᱴᱩᱵᱽ ᱨᱮ ᱵᱟᱠᱚ ᱫᱟᱲᱮᱭᱟᱜ ᱠᱟᱱᱟ ᱠᱚ᱾ ᱟᱨ ᱤᱭᱩᱴᱩᱵᱽ ᱨᱮ ᱵᱟᱠᱚ ᱠᱟᱹᱢᱤ ᱫᱟᱲᱮᱭᱟᱜ ᱠᱟᱱ ᱠᱷᱟᱹᱛᱤᱨ ᱛᱮᱜᱮ ᱟᱠᱚ ᱤᱭᱩᱴᱩᱵᱽ ᱯᱞᱟᱴᱯᱷᱚᱨᱢ ᱨᱮ ᱴᱤᱠᱟᱹᱣ ᱛᱟᱦᱮᱸ ᱵᱟᱝ ᱜᱮ ᱦᱮᱱᱟᱜ ᱫᱟᱲᱮᱭᱟᱜ ᱠᱟᱱᱟ ᱠᱚ᱾ ᱟᱨ ᱪᱮᱫ, ᱤᱭᱩᱴᱩᱵᱽ ᱯᱞᱟᱴᱯᱷᱚᱨᱢ ᱨᱮ ᱟᱠᱚ ᱴᱤᱠᱟᱹᱣ ᱛᱟᱦᱮᱸ ᱵᱟᱝᱠᱚ ᱫᱟᱲᱮᱭᱟᱜ ᱠᱟᱱᱟ ᱠᱚ᱾ ᱟᱨ ᱤᱱᱟᱹ ᱠᱷᱟᱹᱛᱤᱨ ᱛᱮ ᱡᱟᱦᱟᱸᱭ ᱤᱧ ᱨᱮᱱ ᱥᱟᱵᱥᱠᱨᱟᱭᱵᱟᱨ ᱠᱚ ᱦᱮᱱᱟᱜ ᱯᱮᱭᱟ, ᱟᱯᱮ ᱠᱚ ᱞᱟᱹᱜᱤᱫ ᱢᱤᱫᱴᱮᱱ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱳᱴᱤᱵᱷᱮᱥᱚᱱ ᱠᱟᱛᱷᱟ ᱜᱤᱧ ᱥᱮᱭᱟᱨᱟ᱾ ᱧᱮᱞ ᱯᱮ, ᱟᱯᱮ ᱡᱩᱫᱤ ᱱᱤᱛᱚᱜ ᱤᱭᱩᱴᱩᱵᱽ ᱯᱞᱟᱴᱯᱷᱚᱨᱢ ᱨᱮ ᱠᱟᱹᱢᱤ ᱠᱟᱱ ᱠᱷᱟᱱ ᱯᱮ ᱥᱮ, ᱛᱟᱦᱚᱞᱮ ᱟᱯᱮ ᱟᱞᱚᱯᱮ ᱰᱤᱢᱳᱴᱤᱵᱷᱮᱴᱚᱜᱼᱟ ᱯᱮ᱾ ᱟᱯᱮ ᱡᱚᱠᱷᱚᱱ ᱴᱟᱭᱤᱢ ᱯᱮ ᱧᱟᱢᱟ ᱯᱮ, ᱛᱚᱠᱷᱚᱱ ᱯᱮ ᱵᱷᱤᱰᱤᱭᱳ ᱵᱮᱱᱟᱣᱟ ᱯᱮ᱾ ᱟᱨ ᱟᱯᱮ ᱡᱩᱫᱤ ᱨᱮᱜᱩᱞᱟᱨᱞᱤ ᱮᱠᱴᱤᱵᱷ ᱛᱟᱦᱮᱸ ᱥᱟᱱᱟᱭᱮᱫ ᱯᱮᱭᱟ, ᱛᱟᱦᱚᱞᱮ ᱟᱯᱮ ᱢᱟᱱᱮ ᱚᱠᱚᱭ ᱚᱠᱟ ᱚᱠᱟ ᱪᱮᱱᱮᱞ ᱨᱮ ᱨᱮᱜᱩᱞᱟᱨ ᱵᱷᱤᱰᱤᱭᱳ ᱟᱯᱞᱳᱰ ᱟᱠᱚ, ᱟᱯᱮ ᱱᱚᱝᱠᱟ ᱨᱤᱞᱮᱴᱮᱰ ᱪᱮᱱᱮᱞ ᱯᱷᱚᱞᱳ ᱫᱚᱦᱚ ᱫᱟᱲᱮᱭᱟᱜᱼᱟ ᱯᱮ᱾ ᱛᱚ ᱟᱯᱮ ᱱᱚᱣᱟ ᱪᱮᱱᱮᱞ ᱠᱷᱚᱱᱟᱜ ᱥᱤᱠᱷᱱᱟᱹᱛ ᱯᱮ ᱧᱟᱢᱟ ᱯᱮ᱾ ᱟᱨ ᱢᱚᱱᱮ ᱫᱚᱦᱚᱭᱟ ᱯᱮ, ᱟᱯᱮ ᱡᱩᱫᱤ ᱨᱮᱜᱩᱞᱟᱨᱤᱴᱤ ᱢᱮᱱᱴᱮᱱ ᱫᱟᱲᱮᱭᱟᱜᱼᱟ ᱯᱮ ᱥᱮ, ᱛᱟᱦᱚᱞᱮ ᱟᱯᱮᱭᱟᱜ ᱪᱮᱱᱮᱞ ᱠᱚ ᱚᱵᱚᱥᱥᱳᱭ ᱜᱨᱳᱭᱟᱭ᱾ ᱟᱯᱮ ᱡᱟᱦᱟᱸ ᱨᱤᱞᱮᱴᱮᱰ ᱜᱮ ᱠᱚᱱᱴᱮᱱᱴ ᱟᱲᱟᱜ ᱯᱮ, ᱟᱯᱮ ᱡᱩᱫᱤ ᱨᱮᱜᱩᱞᱟᱨᱤᱴᱤ ᱢᱮᱱᱴᱮᱱ ᱫᱟᱲᱮᱭᱟᱜᱼᱟ ᱯᱮ ᱥᱮ, ᱛᱟᱦᱚᱞᱮ ᱟᱯᱮ ᱢᱚᱱᱮ ᱠᱟᱜ ᱯᱮ ᱟᱯᱮᱭᱟᱜ ᱪᱮᱱᱮᱞ ᱚᱵᱚᱥᱥᱳᱭ ᱢᱤᱫ ᱫᱤᱱ ᱥᱟᱠᱥᱮᱥᱚᱜᱼᱟ ᱟᱨ ᱢᱤᱫ ᱫᱤᱱ ᱟᱯᱮᱭᱟᱜ ᱪᱮᱱᱮᱞ ᱢᱤᱫᱴᱤᱡ ᱵᱷᱟᱹᱜᱤ ᱯᱚᱡᱤᱥᱚᱱ ᱨᱮ ᱪᱟᱞᱟᱜᱼᱟ᱾ ᱧᱮᱞ ᱯᱮ, ᱱᱤᱛᱚᱜ ᱤᱧ ᱤᱭᱩᱴᱩᱵᱽ ᱨᱮ ᱴᱟᱭᱤᱢ ᱵᱟᱝ ᱮᱢ ᱫᱟᱲᱮᱭᱟᱜ ᱠᱟᱱᱟ, ᱟᱯᱮ ᱞᱟᱹᱜᱤᱫ ᱤᱧ ᱢᱳᱴᱤᱵᱷᱮᱥᱚᱱ ᱠᱟᱛᱷᱟᱧ ᱥᱮᱭᱟᱨᱮᱜᱼᱟ᱾ ᱧᱮᱞ ᱢᱮ, ᱤᱭᱩᱴᱩᱵᱽ ᱨᱮ ᱴᱟᱭᱤᱢ ᱪᱮᱫᱟᱜ ᱤᱧ ᱵᱟᱝ ᱮᱢ ᱫᱟᱲᱮᱭᱟᱜ ᱠᱟᱱᱟ? ᱤᱧᱟᱹᱜ ᱦᱟᱱᱟ ᱱᱚᱣᱟ ᱠᱟᱹᱢᱤ ᱦᱮᱱᱟᱜ ᱛᱤᱧᱟᱹ, ᱚᱱᱟ ᱠᱷᱟᱹᱛᱤᱨ ᱤᱭᱩᱴᱩᱵᱽ ᱨᱮ ᱴᱟᱭᱤᱢ ᱵᱟᱝ ᱮᱢ ᱫᱟᱲᱮᱭᱟᱜ ᱠᱟᱱᱟ᱾ ᱛᱚᱵᱮ ᱡᱟᱦᱟᱸ ᱛᱤᱱᱟᱹᱜ ᱜᱮ ᱴᱟᱭᱤᱢ ᱤᱧ ᱧᱟᱢᱮᱜᱼᱟ, ᱡᱟᱦᱟᱸ ᱛᱤᱱᱟᱹᱜ ᱜᱮ ᱴᱟᱭᱤᱢ ᱧᱟᱢ ᱠᱟᱛᱮ ᱟᱫᱚ ᱵᱷᱤᱰᱤᱭᱳ ᱛᱮᱭᱟᱨᱮᱱ, ᱟᱨ ᱱᱚᱣᱟ ᱪᱮᱱᱮᱞ ᱨᱮ ᱵᱟᱝ ᱦᱟᱱᱟ ᱪᱮᱱᱮᱞ ᱨᱮ, ᱦᱟᱱᱟ ᱪᱮᱱᱮᱞ ᱨᱮ ᱵᱟᱝ ᱱᱚᱣᱟ ᱪᱮᱱᱮᱞ ᱨᱮ ᱵᱷᱤᱰᱤᱭᱳ ᱮᱢ ᱞᱟᱜ, ᱮᱵᱷᱨᱤᱰᱮ ᱢᱤᱫᱴᱤᱡ ᱠᱟᱛᱮ ᱮᱢᱮᱜᱼᱟᱹᱧ᱾ ᱛᱚᱵᱮ ᱱᱚᱣᱟ ᱪᱮᱱᱮᱞ ᱨᱮ ᱮᱵᱷᱨᱤᱰᱮ ᱵᱟᱝ ᱤᱧ ᱮᱢ ᱫᱟᱲᱮᱭᱟᱜ ᱠᱟᱱᱟ, ᱱᱚᱣᱟ ᱠᱷᱟᱹᱛᱤᱨ ᱛᱮ ᱮᱴᱟᱜ ᱪᱮᱱᱮᱞ ᱨᱮᱧ ᱮᱢᱮᱜᱼᱟ, ᱦᱟᱱᱟ ᱪᱮᱱᱮᱞ ᱨᱮ ᱡᱩᱫᱤ ᱮᱢᱮᱫ ᱠᱷᱟᱱ ᱱᱚᱣᱟ ᱪᱮᱱᱮᱞ ᱵᱟᱝ ᱦᱩᱭᱩᱜ ᱠᱟᱱᱟ, ᱱᱚᱝᱠᱟᱜ ᱠᱟᱱ ᱛᱤᱧᱟᱹ ᱟᱨ ᱪᱮᱫ ᱤᱧᱟᱹᱜ ᱠᱷᱮᱛᱨᱮ᱾ ᱛᱚᱵᱮ ᱤᱧ ᱮᱵᱷᱨᱤᱰᱮ ᱜᱮ ᱢᱤᱫᱴᱤᱝ ᱵᱟᱝ ᱢᱤᱫᱴᱤᱝ ᱵᱷᱤᱰᱤᱭᱳᱧ ᱟᱯᱞᱳᱰᱮᱜᱼᱟ, ᱦᱚᱭ ᱜᱮᱢᱤᱝ ᱪᱮᱱᱮᱞ ᱨᱮ, ᱵᱟᱠᱷᱟᱱ ᱵᱞᱚᱜ ᱪᱮᱱᱮᱞ ᱨᱮ, ᱵᱟᱠᱷᱟᱱ ᱮᱞᱵᱟᱢ ᱪᱮᱱᱮᱞ ᱨᱮ, ᱢᱟᱱᱮ ᱯᱨᱳᱜᱨᱟᱢᱟᱜ ᱪᱮᱱᱮᱞ ᱨᱮ, ᱟᱨ ᱵᱟᱝᱠᱷᱟᱱ ᱫᱚ ᱱᱚᱣᱟ ᱴᱮᱠ ᱪᱮᱱᱮᱞ ᱨᱮ, ᱡᱟᱦᱟᱸ ᱵᱟᱝ ᱡᱟᱦᱟᱸ ᱪᱮᱱᱮᱞ ᱨᱮ ᱵᱷᱤᱰᱤᱭᱳᱧ ᱟᱯᱞᱳᱰᱮᱫ ᱜᱮᱭᱟ᱾ ᱛᱚᱵᱮ ᱤᱧ ᱢᱤᱫ ᱫᱤᱱ ᱦᱚᱸ ᱡᱮ ᱵᱷᱤᱰᱤᱭᱳ ᱵᱟᱝ ᱤᱧ ᱟᱯᱞᱳᱰ ᱠᱟᱫᱟ ᱱᱚᱝᱠᱟ ᱫᱚ ᱵᱟᱝ᱾ ᱤᱧ ᱡᱟᱦᱟᱸ ᱤᱭᱩᱴᱩᱵᱽ ᱡᱚᱠᱷᱚᱱ ᱠᱷᱚᱱ ᱜᱮ ᱤᱧᱤᱧ ᱞᱟᱲᱟ ᱠᱟᱫᱟ ᱪᱮᱱᱮᱞ, ᱛᱚᱠᱷᱚᱱ ᱠᱷᱚᱱ ᱜᱮ ᱢᱤᱫᱴᱤᱝ ᱵᱟᱝ ᱢᱤᱫᱴᱤᱝ ᱵᱷᱤᱰᱤᱭᱳ ᱟᱯᱞᱳᱰ ᱮᱫ ᱱᱚᱣᱟ ᱪᱮᱱᱮᱞ ᱨᱮ ᱵᱟᱝ ᱦᱟᱱᱟ ᱪᱮᱱᱮᱞ ᱨᱮ᱾ ᱚᱱᱠᱟ ᱜᱮ ᱟᱯᱮ ᱠᱚ ᱞᱟᱹᱜᱤᱫ ᱤᱧ ᱞᱟᱹᱭ ᱮᱫᱟ, ᱡᱟᱦᱟᱸᱭ ᱠᱚ ᱱᱤᱛᱚᱜ ᱤᱭᱩᱴᱩᱵᱽ ᱨᱮ ᱠᱟᱹᱢᱤ ᱥᱟᱱᱟᱭᱮᱫ ᱯᱮᱭᱟ ᱥᱮ, ᱟᱞᱚᱯᱮ ᱰᱤᱢᱳᱴᱤᱵᱷᱮᱴᱚᱜᱼᱟ᱾ ᱟᱯᱮ ᱤᱭᱩᱴᱩᱵᱽ ᱨᱮ ᱜᱳᱞ ᱥᱮᱴ ᱯᱮ, ᱟᱨ ᱜᱳᱞ ᱥᱮᱴ ᱠᱟᱛᱮ ᱚᱱᱟ ᱚᱱᱩᱡᱟᱭᱤ ᱛᱮ ᱥᱴᱨᱟᱴᱮᱡᱤ ᱛᱮᱭᱟᱨ ᱯᱮ᱾ ᱥᱴᱨᱟᱴᱮᱡᱤ ᱛᱮᱭᱟᱨ ᱠᱟᱛᱮ ᱜᱮ ᱟᱯᱮ ᱵᱷᱤᱰᱤᱭᱳ ᱠᱚᱱᱴᱮᱱᱴ ᱮᱢ ᱨᱮᱱᱟᱜ ᱠᱳᱥᱤᱥ ᱯᱮ, ᱚᱵᱚᱥᱥᱳᱭ ᱟᱯᱮ ᱤᱭᱩᱴᱩᱵᱽ ᱨᱮ ᱥᱟᱠᱥᱮᱥᱚᱜᱼᱟ ᱯᱮ᱾ ᱚᱱᱟ ᱫᱚ ᱤᱧᱟᱹᱜ ᱠᱟᱛᱷᱟ ᱫᱚ ᱵᱟᱝ, ᱚᱱᱟ ᱫᱚ ᱟᱹᱰᱤ ᱟᱭᱢᱟ ᱥᱮᱬᱟ ᱥᱮᱬᱟ ᱠᱨᱤᱭᱮᱴᱟᱨ ᱜᱮ ᱢᱮᱱ ᱠᱟᱫᱟ ᱠᱚ, ᱟᱨ ᱥᱮᱬᱟ ᱥᱮᱬᱟ ᱢᱚᱱᱤᱥᱤ ᱠᱚᱦᱚᱸ ᱢᱮᱱ ᱦᱚᱴᱚ ᱠᱟᱫᱟ ᱠᱚ, ᱟᱨ ᱚᱱᱟ ᱫᱚ ᱥᱟᱹᱨᱤ ᱜᱮ ᱜᱮᱭᱟ᱾